ᱠᱟᱹᱢᱤ ᱮᱛᱚᱦᱚᱵ ᱨᱮᱭᱟᱜ ᱛᱟᱦᱮᱸ ᱠᱟᱱᱟ᱾ ᱛᱚ ᱡᱟᱦᱟᱸᱭ ᱵᱚᱭᱦᱟ ᱠᱚᱦᱚᱸ ᱵᱚᱱ ᱦᱮᱡ ᱟᱠᱟᱱᱟ, ᱢᱟᱱᱮ ᱟᱞᱚᱵᱚᱱ ᱯᱷᱟᱴᱟᱭ ᱢᱟ᱾ ᱛᱮᱦᱮᱧ ᱟᱵᱚ ᱱᱚᱛᱮ ᱵᱚ ᱡᱟᱣᱨᱟ ᱞᱮᱱᱟ, ᱟᱫᱚ ᱪᱮᱫ ᱞᱟᱹᱜᱤᱫ ᱵᱚ ᱡᱟᱣᱨᱟ ᱞᱮᱱᱟ ᱟᱨ ᱛᱮᱦᱮᱧᱟᱜ ᱠᱟᱹᱢᱤ ᱦᱚᱨᱟ ᱪᱮᱫ ᱪᱮᱫ ᱵᱚ ᱠᱷᱩᱞᱟᱹᱣ ᱠᱮᱫ, ᱚᱱᱟ ᱤᱫᱤ ᱠᱟᱛᱮ ᱩᱯᱨᱩᱢ ᱠᱚᱵᱤᱱ ᱞᱟᱹᱭ᱾ ᱛᱮᱦᱮᱧ ᱢᱟ ᱨᱮ ᱪᱮᱫ ᱠᱚ ᱠᱟᱹᱢᱤ ᱠᱟᱱᱟ ᱵᱷᱟᱨᱚᱛ ᱯᱟᱨᱜᱟᱱᱟ ᱢᱚᱦᱚᱞ ᱨᱮ ᱛᱟᱵᱚ ᱡᱷᱚᱛᱚ ᱠᱷᱚᱱ ᱫᱚ ᱟᱵᱚᱣᱟᱜ ᱯᱩᱭᱞᱩ ᱩᱛᱟᱹᱨ ᱜᱮᱵᱚ ᱞᱟᱹᱭ ᱠᱮᱫᱟ, ᱪᱮᱫ ᱫᱚᱵᱚ ᱪᱷᱩᱴᱟᱹᱣ ᱟᱠᱟᱱᱟ ᱟᱨ ᱪᱮᱫ ᱫᱚ ᱠᱟᱹᱢᱤ ᱧᱟᱢᱟ᱾ ᱟᱹᱰᱤ ᱢᱟᱨᱟᱝ ᱜᱟᱞᱢᱟᱨᱟᱣ ᱠᱟᱛᱷᱟ ᱫᱚ ᱵᱟᱝ, ᱜᱟᱞᱢᱟᱨᱟᱣ ᱫᱚ ᱞᱟᱹᱠᱛᱤ ᱠᱟᱱᱟ, ᱢᱮᱱᱠᱷᱟᱱ ᱜᱟᱞᱢᱟᱨᱟᱣ ᱛᱟᱭᱱᱚᱢ ᱨᱮ ᱠᱟᱹᱢᱤ ᱨᱮᱱᱟᱜ ᱱᱚᱣᱟ ᱠᱟᱛᱷᱟ ᱦᱩᱭᱩᱜᱼᱟ᱾ ᱟᱫᱚ ᱡᱮᱦᱮᱛᱩ ᱜᱟᱞᱢᱟᱨᱟᱣ ᱠᱟᱛᱮ ᱜᱚᱴᱟ ᱠᱮᱫᱟ ᱥᱮ ᱵᱚ ᱞᱟᱹᱜᱤᱫ ᱵᱚ ᱫᱩᱲᱩᱵ ᱮᱱᱟ ᱡᱮ ᱪᱮᱫ ᱠᱟᱹᱢᱤᱭᱟ, ᱚᱠᱟ ᱠᱟᱹᱢᱤ ᱠᱚᱨᱮ ᱜᱟᱱᱚᱜ ᱠᱟᱱ ᱠᱷᱟᱱ, ᱱᱚᱜᱼᱚᱭ ᱡᱮᱢᱚᱱ ᱰᱤᱵᱮᱴ ᱞᱮᱠᱟ ᱦᱩᱭᱱᱟ ᱱᱚᱣᱟ ᱵᱟᱨᱮ ᱠᱚᱨᱮ, ᱪᱮᱫ ᱞᱟᱹᱜᱤᱫ ᱦᱩᱭᱱᱟ? ᱞᱟᱹᱜᱤᱫ ᱫᱚ ᱵᱟᱝ ᱵᱟᱹᱵᱩ, ᱚᱠᱟᱴᱟᱜ ᱴᱷᱤᱠ ᱚᱠᱟᱴᱟᱜ ᱦᱚᱲ ᱵᱚ ᱠᱩᱥᱤᱭᱟᱜ ᱨᱮ ᱦᱟᱯᱮ ᱠᱚᱲᱟ ᱚᱠᱟᱛᱮ ᱰᱟᱦᱟᱨ ᱛᱟᱢᱟ, ᱚᱱᱟ ᱰᱟᱦᱟᱨ ᱵᱚ ᱛᱟᱲᱟᱢᱟ᱾ ᱚᱱᱟ ᱮᱯᱮᱨ ᱦᱮᱸᱰᱮᱡ ᱦᱚᱸ ᱢᱮᱱᱟᱜ ᱠᱚᱣᱟ, ᱜᱟᱞᱢᱟᱨᱟᱣ ᱢᱮᱱᱟᱜ ᱠᱚᱣᱟ᱾ ᱚᱱᱟ ᱜᱟᱞᱢᱟᱨᱟᱣ ᱞᱮᱠᱷᱟᱱ ᱢᱤᱫ ᱫᱤᱱ ᱦᱤᱞᱳᱜ ᱫᱚ ᱴᱷᱤᱠ ᱵᱷᱟᱜᱮ ᱴᱷᱤᱠᱚᱞ ᱤᱫᱤ ᱫᱟᱲᱮᱭᱟᱜᱼᱟ ᱞᱟᱹᱜᱤᱫ ᱜᱮ ᱠᱟᱹᱢᱤ ᱠᱚ ᱪᱷᱩᱴᱟᱹᱣ᱾ ᱟᱨ ᱵᱟᱨᱥᱤᱧᱟᱜ ᱥᱚᱜ ᱮᱱᱟ, ᱛᱮᱦᱮᱧ ᱟᱨ ᱜᱟᱯᱟ ᱛᱮ ᱟᱵᱚ ᱟᱭᱢᱟ ᱰᱟᱦᱟᱨ ᱜᱮᱵᱚ ᱯᱟᱸᱡᱟ᱾ ᱟᱨ ᱠᱟᱱᱟ᱾ ᱟᱵᱚ ᱧᱮᱞ ᱵᱷᱟᱨᱚᱛ ᱢᱟᱹᱡᱷᱤ ᱯᱟᱨᱜᱟᱱᱟ ᱜᱟᱶᱛᱟ ᱪᱟᱹᱞᱩ ᱟᱠᱟᱱᱟ᱾ ᱤᱱᱟᱹ ᱯᱚᱨᱮ ᱥᱮᱸᱜᱮᱞ ᱚᱵᱷᱤᱡᱟᱱ ᱠᱤᱱ ᱪᱟᱹᱞᱩ ᱟᱠᱟᱫᱟ᱾ ᱛᱚ ᱟᱹᱞᱤᱧ ᱠᱩᱠᱞᱤ ᱫᱚ ᱱᱚᱣᱟ ᱜᱮ ᱛᱟᱦᱮᱱ ᱠᱟᱱᱟ ᱡᱮ ᱥᱮᱸᱜᱮᱞ ᱚᱵᱷᱤᱡᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱟᱨ ᱱᱚᱣᱟ ᱛᱟᱦᱮᱱ ᱠᱟᱱᱟ ᱟᱥᱮᱠᱟ ᱠᱚ, ᱱᱚᱝᱠᱟ ᱢᱟᱨᱟᱝ ᱢᱟᱨᱟᱝ ᱜᱟᱶᱛᱟ ᱛᱟᱦᱮᱸ ᱠᱟᱱᱟ, ᱡᱚᱛᱚ ᱦᱚᱲ ᱦᱩᱱᱟᱹᱝ ᱢᱤᱫ ᱱᱟᱛᱮ ᱢᱤᱫᱴᱟᱜ ᱡᱚᱥ ᱛᱮ ᱦᱩᱱᱟᱹᱝ ᱵᱚ ᱪᱟᱞᱟᱜ ᱠᱟᱱ ᱜᱮᱭᱟ᱾ ᱟᱫᱚ ᱚᱱᱟ ᱠᱚᱫᱚ ᱟᱹᱰᱤ ᱠᱟᱛᱷᱟ ᱠᱟᱱᱟ᱾ ᱚᱠᱟ ᱠᱟᱱᱟ ᱵᱚ, ᱱᱚᱰᱮᱱᱟᱜ ᱦᱚᱸ ᱢᱤᱫ ᱵᱟᱨ ᱠᱮᱫᱟ, ᱱᱟᱥᱮᱱᱟᱜ ᱧᱟᱢ ᱠᱟᱱᱟ, ᱤᱧ ᱜᱤᱧ ᱪᱮᱛᱟᱱᱚᱜᱼᱟ, ᱩᱱᱠᱩ ᱫᱚ ᱞᱟᱛᱟᱨ ᱨᱮ, ᱪᱮᱛᱟᱱ ᱞᱟᱛᱟᱨ ᱯᱟᱪᱷᱮ ᱚᱱᱠᱟ ᱫᱚ ᱦᱩᱭᱩᱜ ᱠᱟᱱᱟ᱾ ᱪᱮᱫᱟᱜ ᱟᱵᱚ ᱡᱟᱠᱟᱛ ᱫᱚ ᱵᱷᱟᱨᱚᱛ ᱡᱟᱠᱟᱛ ᱯᱟᱨᱜᱟᱱᱟ ᱢᱚᱦᱚᱞ ᱵᱮᱥᱤᱥ ᱫᱚ ᱦᱩᱭᱩᱜ ᱠᱟᱱᱟ ᱫᱚ ᱡᱚᱛᱚ ᱜᱮ ᱢᱟᱹᱡᱷᱤ ᱦᱚᱯᱚᱱ᱾ ᱚᱠᱚᱭ ᱠᱚᱠᱚ ᱛᱮᱭᱟᱨᱮᱫ, ᱩᱱᱠᱩ ᱦᱚᱸ ᱤᱱᱠᱟᱹ ᱦᱚᱯᱚᱱ ᱜᱮ᱾ ᱟᱥᱮᱠᱟ ᱞᱟᱹᱭ ᱠᱮᱫ, ᱥᱟᱞᱠᱷᱟᱱ ᱠᱟᱛᱷᱟᱢ ᱞᱟᱹᱭ ᱠᱮᱫ, ᱢᱟᱹᱡᱷᱤ ᱦᱚᱯᱚᱱ ᱜᱮ᱾ ᱢᱟᱹᱡᱷᱤ ᱦᱚᱯᱚᱱ ᱡᱩᱫᱤ ᱴᱷᱤᱠ ᱚᱱᱟ ᱠᱟᱹᱢᱤ ᱢᱟᱹᱡᱷᱤ ᱜᱮ ᱡᱩᱫᱤ ᱟᱡ ᱮ ᱵᱟᱝ ᱢᱮᱱ ᱠᱮᱠᱚᱣᱟᱭ, ᱟᱞᱮ ᱱᱩᱱᱟᱹᱜ ᱫᱚ ᱵᱟᱝ ᱨᱟᱠᱟᱵ ᱥᱮᱫ ᱫᱚ ᱵᱟᱵᱚ ᱪᱟᱞᱟᱜ᱾ ᱩᱱᱤ ᱫᱚ ᱢᱟᱹᱡᱷᱤ ᱠᱟᱱᱟᱭ ᱟᱡ᱾ ᱥᱮᱪᱮᱫ ᱞᱟᱠᱪᱟᱨ ᱦᱚᱸ ᱠᱟᱱᱟ᱾ ᱟᱞᱮ ᱞᱮ, ᱟᱯᱮ ᱫᱚ ᱯᱮ ᱵᱟᱵᱟ ᱛᱮᱭᱟᱨ ᱠᱚᱫᱚ, ᱟᱵᱚ ᱫᱚ ᱡᱷᱚᱛᱚ ᱜᱮ ᱢᱟᱹᱡᱷᱤ ᱠᱚᱠᱚ ᱛᱮᱭᱟᱨ, ᱢᱟᱹᱡᱷᱤ ᱦᱚᱯᱚᱱ ᱠᱟᱱᱟ ᱵᱚ᱾ ᱠᱩᱞᱤ ᱠᱚᱣᱟᱢ ᱫᱚ ᱚᱠᱟ ᱠᱷᱚᱱᱮᱢ ᱦᱮᱡ, ᱟᱢ ᱵᱮᱨᱮᱫ ᱠᱟᱛᱮ, ᱤᱧ ᱫᱚ ᱢᱟᱹᱡᱷᱤ ᱦᱚᱯᱚᱱ ᱠᱟᱹᱱᱟᱹᱧ, ᱤᱧᱟᱹᱜ ᱧᱩᱛᱩᱢ ᱫᱚ ᱱᱚᱣᱟ, ᱩᱠᱩᱨ ᱵᱟᱵᱟᱣᱟᱜ ᱧᱩᱛᱩᱢ ᱭᱟ᱾ ᱢᱟᱹᱡᱷᱤ ᱪᱮᱛᱟᱱ ᱨᱮ ᱥᱮ ᱢᱟᱹᱡᱷᱤ ᱪᱮᱛᱟᱱ ᱨᱮ ᱟᱵᱚᱱ ᱯᱟᱹᱛᱭᱟᱹᱣ᱾ ᱟᱫᱚ ᱩᱱᱠᱩ ᱯᱟᱹᱛᱭᱟᱹᱣ ᱚᱱᱟ ᱠᱚᱢ ᱟᱠᱟᱱᱟ᱾ ᱛᱤᱨᱮ ᱵᱟᱝ ᱤᱧ ᱫᱟᱲᱮᱭᱟᱠᱚᱣᱟ, ᱟᱥᱮ ᱠᱟᱛᱷᱟ ᱫᱚ ᱢᱟᱹᱡᱷᱤ ᱛᱮᱭᱟᱨᱮᱫ ᱠᱚᱣᱟ, ᱢᱟᱹᱡᱷᱤ ᱯᱟᱨᱜᱟᱱᱟ ᱠᱚᱣᱟ, ᱢᱟᱹᱡᱷᱤ ᱦᱚᱯᱚᱱ ᱜᱮ ᱟᱵᱚ ᱮᱴᱟᱜ ᱦᱚᱲ᱾ ᱛᱚᱵᱮ ᱜᱟᱞᱢᱟᱨᱟᱣ ᱠᱟᱛᱮ ᱱᱚᱜᱼᱚᱭ ᱨᱟᱠᱟᱵ ᱠᱮᱫᱟ, ᱛᱤᱨᱮ ᱵᱚ ᱜᱟᱞᱢᱟᱨᱟᱣ, ᱟᱠᱚ ᱫᱚ ᱧᱟᱢ ᱠᱟᱱᱟ, ᱥᱟᱞᱠᱷᱟᱱ ᱧᱟᱢ ᱥᱟᱶ ᱠᱚ ᱜᱟᱞᱢᱟᱨᱟᱣ, ᱥᱮ ᱠᱟᱦᱚ ᱯᱟᱪᱮ ᱧᱟᱢ ᱥᱟᱶ ᱠᱚ ᱜᱟᱞᱢᱟᱨᱟᱣ ᱢᱟ᱾ ᱟᱫᱚ ᱢᱟᱹᱡᱷᱤ ᱫᱚ ᱨᱮᱱ ᱦᱚᱯᱚᱱ, ᱩᱱᱠᱩ ᱫᱚ ᱢᱟᱹᱡᱷᱤ ᱫᱚ ᱟᱠᱚ ᱢᱟᱹᱡᱷᱤ ᱴᱷᱮᱱ ᱦᱤᱡᱩᱜ ᱨᱮᱭᱟᱜ ᱠᱟᱛᱷᱟ᱾ ᱯᱟᱹᱛᱭᱟᱹᱣ ᱠᱚᱜᱼᱟ, ᱯᱟᱹᱛᱭᱟᱹᱣ ᱡᱮ ᱤᱧ ᱢᱟᱹᱡᱷᱤ ᱦᱚᱯᱚᱱ ᱠᱟᱹᱱᱟᱹᱧ᱾ ᱡᱩᱫᱤ ᱩᱱᱠᱩ ᱢᱟᱹᱡᱷᱤ ᱦᱚᱯᱚᱱ ᱫᱚ ᱢᱟᱹᱡᱷᱤ ᱦᱚᱯᱚᱱ ᱫᱚ, ᱟᱫᱚ ᱪᱤᱠᱟᱹ ᱛᱮᱵᱚ ᱥᱟᱹᱜᱟᱹᱭ? ᱞᱚᱜᱚᱱ ᱫᱚ ᱥᱟᱹᱜᱟᱹᱭ ᱵᱟᱝ, ᱛᱚᱵᱮ ᱛᱮᱭᱟᱨ ᱫᱤᱱ ᱦᱤᱞᱳᱜ ᱫᱚ ᱩᱱᱠᱩ ᱢᱤᱫ ᱛᱮ ᱰᱟᱦᱟᱨ ᱫᱚ ᱛᱮᱭᱟᱨ ᱜᱮ ᱦᱩᱭᱩᱜ ᱟᱨ ᱛᱮᱭᱟᱨᱟ᱾ ᱜᱚᱢᱠᱮ, ᱨᱮ ᱠᱩᱠᱞᱤ ᱫᱚ ᱛᱟᱦᱮᱱ ᱛᱮᱦᱮᱧ ᱠᱷᱟᱱ ᱠᱟᱱᱟ, ᱠᱟᱱᱟ, ᱡᱟᱦᱟᱸ ᱠᱚ ᱨᱮᱜᱮ ᱡᱷᱟᱲᱠᱷᱚᱸᱰ ᱠᱚᱨᱮ ᱞᱮᱫ ᱠᱚ ᱱᱟᱦᱟᱜ ᱱᱚᱣᱟ ᱤᱫᱤ ᱪᱮᱫ? ᱯᱩᱛᱞᱟᱹ ᱫᱚᱦᱚᱱ ᱠᱚ, ᱚᱱᱟᱜᱮ ᱯᱳᱭᱞᱳᱧ, ᱯᱩᱛᱞᱟᱹ ᱫᱚᱦᱚᱱ ᱫᱚ ᱟᱵᱚᱣᱟᱜ ᱵᱟᱹᱱᱩᱜᱼᱟ ᱵᱟᱹᱵᱩ᱾ ᱟᱡ ᱵᱟᱹᱧ ᱠᱩᱥᱤᱭᱟᱭ, ᱩᱱᱤ ᱫᱚ ᱟᱵᱚ ᱦᱚᱦᱚᱣᱟᱭᱟ, ᱩᱱᱤ ᱵᱚ ᱜᱟᱞᱢᱟᱨᱟᱣ ᱠᱟᱛᱮ ᱟᱢ ᱫᱚᱢ ᱫᱳᱥ ᱟᱠᱟᱫᱟ, ᱥᱤᱠᱟᱹᱨ ᱦᱚᱪᱚᱭᱟ, ᱡᱮ ᱥᱟᱹᱨᱤ ᱠᱷᱟᱱᱮ ᱥᱤᱠᱟᱹᱨ ᱦᱚᱪᱚᱭᱟ᱾ ᱢᱮᱱᱠᱷᱟᱱ ᱯᱩᱛᱞᱟᱹ ᱫᱚ ᱵᱟᱦᱨᱮ ᱠᱚᱣᱟᱜ ᱞᱟᱹᱜᱤᱫ ᱛᱮ ᱟᱵᱚ ᱥᱮᱫ ᱦᱤᱡᱩᱜ ᱠᱟᱱᱟ, ᱟᱵᱚ ᱜᱮ ᱚᱱᱟ ᱨᱮ ᱛᱮᱭᱟᱨ ᱟᱠᱟᱫ ᱪᱚ ᱵᱚ᱾ ᱚᱱᱟ ᱫᱚ ᱟᱵᱚᱣᱟᱜ ᱫᱚ ᱵᱟᱝ, ᱟᱨ ᱚᱠᱚᱭ ᱟᱵᱚᱱᱟᱜ ᱟᱯᱱᱟᱨ ᱮᱫᱟ, ᱟᱵᱚᱣᱟᱜ ᱰᱟᱦᱟᱨ ᱛᱮ ᱵᱟᱹᱧ ᱵᱩᱡᱷᱟᱹᱣᱮᱭᱟ, ᱡᱟᱦᱟᱸᱭ ᱠᱟᱱ ᱜᱮ᱾ ᱟᱨ ᱚᱠᱟ ᱢᱟᱹᱡᱷᱤ ᱵᱟᱠᱚ ᱜᱚᱲᱚᱣᱟᱹᱧ, ᱱᱚᱣᱟ ᱫᱚ ᱢᱤᱫᱴᱟᱝ ᱯᱚᱞᱤᱴᱤᱠᱮᱞ ᱛᱮᱭᱟᱨ ᱟᱠᱟᱫᱟᱭ ᱫᱤᱥᱚᱢ ᱯᱟᱨᱴᱤ ᱢᱮᱱ᱾ ᱟᱵᱚᱨᱮᱱ ᱦᱚᱲ ᱵᱷᱤᱛᱤᱨ ᱨᱮᱜᱮ ᱢᱮᱱᱟᱜᱼᱟ, ᱟᱨᱚ ᱦᱚᱲ ᱵᱷᱤᱛᱤᱨ ᱨᱮᱜᱮ ᱟᱥᱩ ᱢᱮᱱᱟᱜᱼᱟ᱾ ᱱᱚᱣᱟ ᱠᱚᱨᱮ ᱦᱚᱸ ᱪᱮᱫ ᱡᱷᱚᱛᱚ ᱟᱵᱚ ᱦᱚᱲ ᱵᱷᱤᱛᱤᱨ ᱨᱮ᱾ ᱚᱠᱟ ᱢᱤᱫ ᱠᱚ ᱞᱟᱹᱭᱮᱫ ᱠᱷᱟᱱ, ᱦᱚᱲ ᱢᱤᱢᱤᱫᱴᱟᱝ ᱯᱟᱨᱴᱤ ᱞᱮᱱᱠᱷᱟᱱ ᱢᱤᱫ ᱫᱟᱲᱮᱭᱟᱜᱼᱟ᱾ ᱫᱚ ᱪᱤᱱᱛᱟᱹᱭ ᱯᱮ, ᱢᱤᱫᱚᱜ ᱠᱟᱱ ᱪᱮᱫ ᱞᱮᱠᱟ ᱚᱱᱟ ᱰᱟᱦᱟᱨ ᱯᱟᱸᱡᱟ᱾ ᱡᱩᱫᱤ ᱯᱮ ᱞᱟᱹᱭᱟ ᱢᱤᱫ ᱛᱮᱭᱟᱨᱟ, ᱯᱟᱪᱷᱮ ᱛᱮᱭᱟᱨ ᱜᱮ ᱦᱩᱭᱩᱜ ᱯᱚᱞᱤᱴᱤᱠᱟᱞ ᱯᱟᱨᱴᱤ᱾ ᱟᱫᱚ ᱡᱷᱚᱛᱚ ᱠᱚᱛᱮ ᱵᱚ ᱛᱮᱭᱟᱨ, ᱵᱤᱦᱟᱨ, ᱩᱲᱤᱥᱥᱟ, ᱚᱱᱟ ᱠᱚᱵᱚ ᱵᱟᱝ ᱵᱟᱹᱲᱤᱡ᱾ ᱢᱮᱱᱠᱷᱟᱱ ᱚᱱᱟᱧ ᱛᱮᱭᱟᱨ ᱪᱚ ᱯᱟᱪᱷᱮ ᱪᱤᱯ ᱢᱤᱱᱤᱥᱴᱟᱨ, ᱤᱧ ᱛᱚ ᱵᱟᱹᱧ ᱪᱤᱯ ᱠᱚᱣᱟ᱾ ᱤᱧᱟᱹᱜ ᱤᱧ ᱫᱟᱲᱮ ᱞᱮᱱᱠᱷᱟᱱ ᱤᱧ ᱢᱤᱱᱤᱥᱴᱟᱨᱚᱜᱼᱟ᱾ ᱟᱸᱥ ᱠᱚ ᱛᱟᱦᱮᱸ ᱞᱮᱱᱠᱷᱟᱱ ᱫᱚ ᱵᱟᱝ ᱠᱟᱱᱟ, ᱥᱟᱨᱛᱷᱚ ᱦᱚᱸ ᱠᱟᱹᱡ ᱦᱤᱡᱩᱜ ᱚᱱᱠᱟ ᱵᱩᱡᱽ᱾ ᱛᱚ ᱚᱱᱟ ᱦᱚᱸ ᱩᱛᱟᱹᱨᱟ ᱥᱟᱨᱛᱷᱚ ᱢᱮᱱᱟᱜ ᱵᱟᱹᱧ ᱞᱟᱹᱭᱟ, ᱚᱱᱟ ᱦᱚᱸ ᱜᱟᱞᱢᱟᱨᱟᱣ ᱞᱮᱠᱟ ᱜᱚᱴᱟᱜᱼᱟ᱾ ᱥᱮᱫ ᱫᱚ ᱱᱚᱣᱟ ᱫᱚ ᱩᱱᱠᱩ ᱢᱮᱱᱟᱜ ᱠᱚᱣᱟ, ᱢᱤᱫᱴᱮᱱ ᱢᱮᱱᱟᱭᱟ, ᱢᱤᱫᱴᱮᱱ ᱠᱟᱛᱮ ᱫᱩᱲᱩᱵ ᱟᱠᱟᱱᱟᱭ, ᱦᱚᱯᱚᱱ ᱠᱟᱱᱟᱭ, ᱢᱤᱫᱴᱮᱱ ᱯᱤᱰᱤᱯᱤ ᱢᱤᱫᱴᱮᱱ ᱢᱮᱱᱟᱜᱼᱟ, ᱟᱨ ᱱᱟᱛᱮ ᱢᱩᱠᱛᱤ ᱢᱳᱨᱪᱟ᱾ ᱪᱮᱫᱟᱜ ᱢᱤᱫ ᱴᱷᱮᱱ ᱵᱟᱯᱮ ᱢᱤᱫ ᱴᱷᱮᱱ ᱫᱩᱲᱩᱵ ᱞᱮᱱᱠᱷᱟᱱ ᱡᱷᱟᱲᱠᱷᱚᱸᱰ ᱫᱚ ᱥᱮᱫ ᱫᱚ ᱵᱟᱝ ᱪᱟᱞᱟᱜ᱾ ᱪᱮᱫ ᱠᱚᱫᱚ ᱡᱷᱟᱲᱠᱷᱚᱸᱰ ᱨᱮᱫᱚ ᱵᱟᱝ ᱫᱟᱲᱮᱭᱟᱜᱼᱟ, ᱟᱠᱚ ᱜᱮ ᱵᱟᱠᱚ ᱢᱤᱫᱚᱜᱼᱟ᱾ ᱟᱫᱚ ᱟᱵᱚ ᱪᱮᱛᱟᱱ, ᱟᱵᱚ ᱫᱚ ᱪᱤᱠᱟᱹ ᱛᱮᱵᱚᱱ ᱫᱟᱭᱤ ᱠᱚᱣᱟ? ᱟᱠᱚ ᱯᱚᱞᱤᱴᱤᱠᱟᱞ ᱯᱟᱨᱴᱤ, ᱟᱵᱚ ᱫᱚ ᱟᱫᱚ ᱚᱠᱟ ᱴᱷᱮᱱ ᱫᱚᱞᱮ ᱥᱚᱯᱳᱨᱴ ᱯᱮᱭᱟ? ᱞᱟᱹᱭ ᱠᱷᱟᱱ ᱤᱧ ᱫᱚ ᱵᱟᱯᱮ ᱠᱟᱱᱟ, ᱢᱚᱞ ᱵᱟᱠᱚ ᱥᱚᱦᱚᱫ᱾ ᱟᱫᱚ ᱨᱟᱡᱽᱟᱹᱨᱤ ᱯᱟᱨᱴᱤ ᱦᱚᱸᱛᱚ ᱢᱮᱱᱟᱜᱼᱟ, ᱚᱱᱟ ᱫᱚ ᱵᱟᱠᱚ ᱟᱯᱚᱛᱛᱤ ᱫᱟᱲᱮᱭᱟᱜᱼᱟ᱾ ᱚᱱᱟᱛᱮ ᱫᱩᱲᱩᱵ ᱛᱷᱤᱨ ᱟᱠᱟᱱᱟ ᱵᱚ, ᱪᱮᱫ ᱪᱤᱠᱟᱹᱜᱼᱟ? ᱵᱷᱟᱵᱽᱱᱟ ᱱᱚᱣᱟ ᱫᱚ ᱵᱟᱝ ᱫᱩᱲᱩᱵ ᱛᱷᱤᱨ ᱟᱠᱟᱱᱟ, ᱟᱹᱰᱤ ᱛᱷᱤᱨ ᱟᱠᱟᱫ ᱠᱚᱣᱟ᱾ ᱠᱚ ᱢᱤᱫᱚᱜᱼᱟ ᱱᱩᱠᱩ, ᱮᱱᱠᱷᱟᱱ ᱱᱩᱠᱩ ᱫᱚ ᱦᱟᱯᱲᱟᱢ ᱡᱚᱞ ᱦᱚᱲ ᱠᱟᱱ ᱛᱟᱵᱚᱱᱟ᱾ ᱱᱩᱠᱩ ᱠᱚ ᱢᱤᱫ ᱥᱮᱫ ᱪᱟᱞᱟᱣ ᱠᱚ, ᱠᱷᱟᱹᱯᱟᱹᱨᱤ ᱠᱷᱟᱹᱯᱟᱹᱨᱤ ᱵᱚᱨᱚ ᱟᱠᱟᱫ ᱠᱚᱣᱟ᱾ ᱟᱵᱚ ᱵᱟᱦᱨᱮ ᱨᱮ ᱫᱩᱲᱩᱵ ᱠᱟᱛᱮ ᱵᱟᱰᱟᱭᱟ ᱛᱤᱱ ᱫᱤᱱ ᱫᱩᱲᱩᱵ ᱦᱩᱭᱩᱜᱼᱟ᱾ ᱟᱫᱚ ᱞᱟᱜᱟᱣ ᱦᱩᱭᱩᱜ ᱛᱟᱵᱚᱱᱟ, ᱨᱚᱲ ᱠᱷᱟᱱ ᱟᱵᱚ ᱵᱚ ᱨᱚᱲᱟ᱾